ᱜᱚᱨᱟᱫᱟ ᱨᱟᱭᱨᱚᱝᱯᱩᱨ, ᱟᱵᱚ ᱨᱟᱭᱨᱚᱝᱯᱩᱨ ᱠᱚᱲᱟ ᱥᱟᱞᱟᱜ ᱵᱚᱱ ᱧᱟᱯᱟᱢ ᱟᱠᱟᱱᱟ᱾ ᱦᱳᱭ, ᱦᱳᱭ᱾ ᱟᱨ ᱴᱷᱤᱠ ᱜᱮᱭᱟ, ᱛᱮᱦᱮᱧ ᱫᱚ ᱵᱮᱥ ᱫᱷᱟᱨᱟ᱾ ᱞᱟᱹᱭ ᱢᱮ, ᱟᱵᱚᱣᱟᱜ ᱫᱤᱱ ᱜᱮ ᱵᱚᱞ ᱮᱱᱮᱡ ᱵᱚᱱ ᱪᱟᱞᱟᱜᱼᱟ, ᱛᱮᱦᱮᱧ ᱚᱲᱟᱜ ᱨᱮ ᱪᱮᱫ ᱠᱚ ᱢᱮᱛᱟᱜ ᱢᱮᱭᱟ? ᱛᱤᱱᱟᱹᱜ ᱮᱢ ᱦᱟᱲᱟᱢᱚᱜ ᱠᱟᱱᱟ, ᱩᱱᱟᱹᱜ ᱜᱮᱢ ᱦᱟᱲᱟᱢᱚᱜ ᱠᱟᱱᱟ ᱠᱚ ᱢᱤᱛᱟᱹᱧᱟ᱾ ᱟᱢ ᱪᱮᱫ ᱠᱚ ᱢᱮᱛᱟᱢ ᱠᱟᱱᱟ? ᱤᱧ ᱫᱚ ᱵᱟᱹᱞᱤᱧ ᱧᱟᱯᱟᱢ ᱟᱠᱟᱱᱟ ᱵᱩᱲᱦᱤ ᱥᱟᱶ᱾ ᱥᱟᱹᱨᱤ ᱥᱟᱹᱨᱤ ᱞᱟᱹᱭ ᱢᱮ᱾ ᱵᱟᱝᱟ, ᱥᱟᱹᱨᱤ ᱥᱟᱹᱨᱤ ᱞᱟᱹᱭ ᱢᱮ᱾ ᱯᱷᱟᱭᱱᱟᱞᱤ ᱛᱮᱦᱮᱧ ᱞᱮ ᱪᱟᱞᱟᱜ ᱠᱟᱱᱟ ᱡᱷᱟᱸᱡᱽᱨᱟᱯᱟᱲ᱾ ᱡᱷᱟᱸᱡᱽᱨᱟᱯᱟᱲ᱾ ᱟᱞᱮᱭᱟᱜ ᱛᱤᱱ ᱥᱤᱨᱤᱭᱟᱞ ᱨᱮᱱᱟᱜ ᱢᱮᱱᱟᱜᱼᱟ, ᱧᱮᱞ ᱫᱟᱲᱮᱭᱟᱜᱼᱟ ᱯᱮ᱾ ᱛᱤᱱ ᱥᱤᱨᱤᱭᱟᱞ ᱨᱮ᱾ ᱟᱨ ᱟᱞᱮ ᱞᱟᱜᱽᱵᱷᱟᱜᱽ ᱜᱷᱚᱱᱴᱟ ᱞᱮᱴ ᱨᱮ ᱢᱮᱱᱟᱜ ᱞᱮ, ᱛᱤᱱ ᱨᱮ ᱦᱟᱸᱜ ᱞᱮ ᱥᱮᱴᱮᱨᱚᱜ ᱠᱟᱱᱟ, ᱧᱮᱞ ᱟᱵᱚᱱ᱾ ᱱᱩᱠᱩ ᱟᱞᱮ ᱨᱮᱱ ᱴᱤᱢ ᱢᱮᱴ᱾ ᱠᱚᱛᱚ ᱠᱚ ᱟᱸᱡᱚᱢ ᱢᱮ᱾ ᱰᱨᱟᱭᱵᱷᱟᱨ ᱟᱯᱮ ᱴᱟᱨᱱᱤᱝ ᱨᱮ ᱢᱮᱱᱟᱭᱟ᱾ ᱛᱤᱱ ᱨᱮ ᱦᱟᱸᱜ ᱞᱮ ᱥᱮᱴᱮᱨᱚᱜᱼᱟ, ᱱᱤᱛᱚᱜ ᱟᱞᱮ ᱢᱮᱱᱟᱜ ᱞᱮ ᱥᱩᱠᱨᱤ ᱵᱩᱨᱩ ᱵᱟᱫᱟᱢ ᱯᱟᱲ ᱨᱮ ᱢᱮᱱᱟᱜ ᱞᱮᱭᱟ᱾ ᱱᱤᱛᱚᱜ ᱛᱤᱱ ᱨᱮ ᱦᱟᱸᱜ ᱞᱮ ᱥᱮᱴᱮᱨᱚᱜ ᱠᱟᱱᱟ ᱡᱷᱟᱸᱡᱽᱨᱟᱯᱟᱲ, ᱧᱮᱞ ᱟᱵᱚᱱ᱾ ᱟᱨ ᱚᱸᱰᱮ ᱦᱟᱭᱞᱟᱭᱤᱴ ᱚᱠᱟ ᱞᱮᱠᱟ, ᱪᱮᱫ ᱞᱮᱠᱟᱱᱟᱜ ᱦᱩᱭᱩᱜ ᱠᱟᱱᱟ ᱛᱮᱦᱮᱧ ᱯᱷᱟᱭᱱᱟᱞ ᱰᱮ ᱨᱮ, ᱱᱤᱭᱟᱹ ᱫᱚ ᱦᱟᱸᱜ ᱞᱮ ᱫᱮᱠᱷᱟᱣ ᱟᱯᱮᱭᱟ᱾ ᱟᱹᱵᱤᱱ ᱜᱮᱵᱤᱱ ᱞᱟᱹᱭ ᱠᱤᱥᱩᱱ ᱥᱟᱞᱟᱜ ᱵᱤᱱ ᱪᱟᱞᱟᱣ ᱞᱮᱱ ᱫᱚ ᱥᱚᱨᱜᱚᱲᱟ᱾ ᱱᱚᱣᱟ ᱞᱮᱸᱜᱟ ᱯᱟᱥᱴᱟ ᱨᱮ᱾ ᱱᱚᱜᱼᱚᱭ ᱱᱚᱣᱟ᱾ ᱱᱚᱜᱼᱚ ᱱᱚᱣᱟ ᱛᱚ? ᱱᱚᱜᱼᱚ ᱱᱚᱣᱟ, ᱱᱚᱜᱼᱚ ᱱᱚᱣᱟ ᱜᱮ᱾ ᱟᱨ ᱩᱱ ᱡᱚᱦᱚᱜ ᱥᱚᱵᱟ ᱱᱚᱣᱟ ᱧᱮᱞ ᱛᱮᱜᱮ ᱵᱚᱛᱚᱨᱚᱜ ᱠᱟᱱᱟ, ᱟᱫᱚ ᱞᱟᱹᱭ ᱫᱚ ᱵᱟᱭ ᱞᱟᱹᱭ ᱠᱟᱱᱟ᱾ ᱵᱩᱡᱷᱟᱹᱜ ᱠᱟᱱᱟ ᱱᱟᱦᱟᱜ ᱞᱮ ᱞᱮᱴᱚᱜ ᱜᱮᱭᱟ, ᱟᱹᱰᱤ ᱠᱚᱰᱟ ᱡᱟᱢ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱦᱟᱱᱛᱮ᱾ ᱯᱩᱨᱟᱹ ᱜᱟᱹᱰᱤ ᱯᱩᱨᱟᱹ ᱡᱟᱢ ᱟᱠᱟᱱᱟ᱾ ᱯᱩᱨᱟᱹ ᱠᱚᱰᱟ ᱡᱟᱢ ᱟᱠᱟᱱᱟ ᱵᱷᱟᱭ, ᱜᱷᱟᱹᱴᱤ ᱨᱮ ᱟᱹᱰᱤ ᱢᱩᱥᱠᱤᱞ ᱵᱩᱡᱷᱟᱹᱜ ᱠᱟᱱᱟ᱾ ᱜᱷᱟᱹᱴᱤ ᱢᱟ ᱟᱹᱣᱨᱤᱭᱟᱜᱼᱟ, ᱱᱚᱰᱮ ᱮᱦᱚᱵ ᱨᱮᱜᱮ ᱱᱚᱝᱠᱟ ᱡᱟᱢ, ᱦᱟᱱᱛᱮ ᱢᱟ ᱱᱟᱦᱟᱜ ᱟᱨ ᱪᱮᱫ ᱞᱮᱠᱟ ᱡᱟᱢ᱾ ᱟᱞᱮ ᱡᱟᱦᱟᱸ ᱞᱮ ᱩᱭᱦᱟᱹᱨᱮᱫ ᱛᱟᱦᱮᱱᱟ ᱚᱱᱟ ᱦᱩᱭᱮᱱ ᱜᱮᱭᱟ ᱵᱷᱟᱹᱭ, ᱯᱷᱟᱸᱥᱟᱣ ᱮᱱᱟᱞᱮ ᱜᱷᱟᱹᱴᱤ ᱨᱮ᱾ ᱜᱷᱚᱱᱴᱮ᱾ ᱮᱱᱟᱧ ᱢᱮᱱ ᱞᱮᱫ ᱛᱟᱦᱮᱱ ᱜᱷᱚᱱᱴᱮ ᱞᱮᱴ ᱨᱮ ᱢᱮᱱᱟᱜ ᱵᱚᱱᱟ, ᱠᱤᱱᱛᱩ ᱟᱹᱰᱤ ᱜᱟᱱ ᱞᱮᱴ ᱨᱮ ᱢᱮᱱᱟᱜ ᱵᱚᱱᱟ᱾ ᱟᱹᱰᱤ ᱟᱬᱜᱟᱛ᱾ ᱯᱩᱨᱟᱹ ᱵᱷᱟᱹᱭ ᱡᱟᱢ ᱨᱮ ᱢᱮᱱᱟᱜ ᱞᱮᱭᱟ, ᱜᱷᱟᱹᱴᱤ ᱵᱩᱨᱩ ᱨᱮ, ᱟᱹᱰᱤ ᱢᱩᱥᱠᱤᱞ᱾ ᱫᱩ, ᱫᱩ, ᱜᱚᱲᱚ ᱢᱮ, ᱫᱩ, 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 ᱫᱩ᱾ ᱠᱷᱟᱨᱟᱯ ᱜᱮᱭᱟ, ᱟᱹᱰᱤ ᱫᱩᱠ ᱵᱩᱡᱷᱟᱹᱣ ᱮᱱᱟ᱾ ᱟᱹᱰᱤ ᱮᱴᱟᱜ ᱴᱟᱭᱤᱢ ᱨᱮᱞᱮ ᱥᱮᱴᱮᱨ ᱮᱱᱟ᱾ ᱡᱩᱫᱤ ᱥᱮᱛᱟᱜ ᱫᱷᱟᱨᱟ ᱞᱮ ᱯᱟᱨᱚᱢ ᱠᱷᱟᱱ ᱵᱩᱨᱩ ᱦᱩᱱᱟᱹᱝ ᱟᱬᱜᱟᱛ ᱨᱮᱞᱮ ᱥᱮᱴᱮᱨ ᱠᱚᱜᱼᱟ᱾ ᱱᱚᱣᱟ ᱜᱟᱹᱰᱤ ᱠᱷᱟᱹᱛᱤᱨ ᱟᱞᱮ ᱞᱮ ᱯᱷᱟᱸᱥᱟᱣ ᱮᱱᱟ, ᱱᱚᱣᱟ ᱵᱷᱟᱹᱭ ᱯᱷᱟᱸᱥᱟᱣ ᱟᱠᱟᱱᱟ ᱜᱟᱹᱰᱤ ᱴᱷᱤᱠ ᱡᱟᱭᱜᱟ ᱨᱮ᱾ ᱡᱟᱢ ᱮᱱᱟ ᱱᱚᱰᱮ ᱵᱟᱝ? ᱮ ᱵᱷᱟᱭ ᱞᱳ᱾ ᱟᱹᱰᱤ ᱠᱷᱟᱛᱨᱟ ᱠᱚ ᱫᱩᱲᱩᱵ ᱟᱠᱟᱱᱟ ᱱᱩᱠᱩ᱾ ᱟᱪᱪᱷᱟ, ᱞᱟᱹᱭ ᱢᱮ, ᱟᱢᱟᱜ ᱫᱤᱱ ᱜᱮ ᱵᱚᱞ ᱮᱱᱮᱡ ᱵᱚᱱ ᱪᱟᱞᱟᱜᱼᱟ, ᱛᱮᱦᱮᱧ ᱚᱲᱟᱜ ᱨᱮ ᱪᱮᱫ ᱠᱚ ᱢᱮᱛᱟᱜ ᱢᱮᱭᱟ? ᱛᱮᱦᱮᱧ ᱠᱚ ᱢᱤᱛᱟᱹᱧ ᱠᱟᱱᱟ, ᱫᱤᱱ ᱜᱮ ᱠᱷᱟᱹᱞᱤ ᱵᱟᱨᱥᱤᱧ ᱮᱢ ᱪᱷᱩᱴᱤ ᱟᱠᱟᱜᱼᱟ᱾ ᱟᱨ? ᱟᱨ ᱫᱤᱱᱟᱹᱢ ᱫᱟᱬᱟᱱ ᱠᱟᱱᱟ ᱵᱚᱞ ᱮᱱᱮᱡ ᱜᱮᱠᱚ ᱢᱤᱛᱟᱹᱧ ᱠᱟᱱᱟ᱾ ᱛᱤᱱᱟᱹᱜ ᱮᱢ ᱦᱟᱲᱟᱢᱚᱜ ᱠᱟᱱᱟ, ᱩᱱᱟᱹᱜ ᱜᱮᱢ ᱦᱟᱲᱟᱢᱚᱜ ᱠᱟᱱᱟ ᱠᱚ ᱢᱤᱛᱟᱹᱧ ᱠᱟᱱᱟ᱾ ᱟᱢ ᱪᱮᱫ ᱠᱚ ᱢᱮᱛᱟᱢ ᱠᱟᱱᱟ? ᱤᱧ ᱫᱚ ᱵᱟᱹᱞᱤᱧ ᱧᱟᱯᱟᱢ ᱟᱠᱟᱱᱟ ᱵᱩᱲᱦᱤ ᱥᱟᱶ᱾ ᱟᱫᱚ ᱯᱷᱤᱨᱤ ᱵᱟᱞᱟ ᱠᱟᱱᱟ ᱵᱚᱱ᱾ ᱨᱟᱹᱜᱤ ᱨᱟᱹᱜᱤ ᱛᱮ ᱯᱤᱴᱷᱟᱹ ᱠᱚ ᱮᱢ ᱧᱚᱜ ᱟᱹᱫᱤᱧᱟ᱾ ᱥᱟᱵᱟᱣ ᱠᱟᱱ ᱛᱚ᱾ ᱥᱟᱵᱟᱣ ᱟᱵᱚ ᱫᱚ ᱯᱷᱤᱨᱤ ᱛᱮᱜᱮ ᱞᱮ ᱡᱚᱢ ᱠᱟᱛᱮ ᱤᱧ ᱦᱮᱡ ᱟᱠᱟᱱᱟ᱾ ᱢᱟᱲᱟᱝ ᱫᱚ ᱡᱟᱦᱟᱸ ᱞᱮᱠᱟ ᱦᱟᱱᱟ ᱪᱮᱫ ᱞᱟᱝ ᱢᱚᱥᱲᱟ ᱵᱤᱞᱟᱹ ᱞᱟᱝ ᱪᱟᱞᱟᱣᱟ, ᱡᱚᱢ ᱯᱤᱴᱷᱟᱹ᱾ ᱡᱟᱦᱟᱸ ᱞᱮᱠᱟ ᱡᱤᱞ ᱯᱤᱴᱷᱟᱹ ᱠᱚ ᱮᱢᱟ ᱞᱮᱱᱟ, ᱚᱱᱟ ᱨᱟᱹᱥᱠᱟᱹ ᱛᱮᱫᱚ ᱵᱟᱠᱚ ᱮᱢ ᱟᱠᱟᱫᱤᱧᱟ᱾ ᱛᱮᱦᱮᱧ ᱫᱚ ᱮᱢ ᱫᱚᱠᱚ ᱮᱢᱟᱫᱤᱧᱟ᱾ ᱛᱮᱦᱮᱧ ᱫᱚ ᱫᱩᱞ ᱯᱤᱴᱷᱟᱹ ᱠᱚ ᱮᱢᱟᱫᱤᱧᱟ᱾ ᱡᱟᱦᱟᱸ ᱨᱮᱜᱮ ᱵᱚᱞ ᱮᱱᱮᱡ ᱱᱟᱜ ᱦᱩᱭᱩᱜᱼᱟ, ᱚᱸᱰᱮ ᱫᱚ ᱟᱵᱚ ᱫᱚ ᱱᱟᱜ ᱵᱚ ᱥᱮᱴᱮᱨ ᱧᱚᱜᱚᱜ ᱜᱮᱭᱟ, ᱵᱟᱝ ᱪᱮ? ᱛᱮᱦᱮᱧ ᱱᱩᱱᱩᱭ ᱟᱢ ᱪᱮᱫ ᱠᱚ ᱢᱮᱛᱟᱜ ᱠᱟᱱᱟ? ᱛᱮᱦᱮᱧ ᱞᱟᱹᱭ ᱢᱮᱥᱮ ᱚᱲᱟᱜ ᱨᱮ᱾ ᱛᱮᱦᱮᱧ ᱫᱚ ᱟᱹᱰᱤ ᱠᱩᱥᱤ ᱛᱮᱠᱚ ᱵᱤᱫᱟᱹᱭ ᱦᱩᱭ ᱟᱠᱟᱱᱟ᱾ ᱦᱮᱸ, ᱠᱩᱥᱤ ᱫᱚ ᱚᱠᱟᱨᱮ? ᱞᱟᱹᱭ ᱢᱮ, ᱥᱟᱹᱨᱤ ᱫᱚ ᱞᱟᱹᱭ ᱢᱮ᱾ ᱵᱟᱝᱟ, ᱥᱟᱹᱨᱤ ᱥᱟᱹᱨᱤ ᱞᱟᱹᱭ ᱢᱮ᱾ ᱥᱟᱹᱨᱤ ᱫᱚ ᱥᱟᱹᱨᱤ ᱜᱮ, ᱜᱟᱹᱰᱤ ᱨᱮᱦᱚᱸ ᱠᱚ ᱫᱮᱡ ᱠᱟᱫᱤᱧᱟ ᱱᱟᱯᱟᱭ ᱛᱮᱜᱮ᱾ ᱦᱮᱸ᱾ ᱚᱵᱚᱥᱥᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱚᱱᱠᱟ ᱮᱲᱮᱢ ᱞᱟᱹᱭᱮᱜᱼᱟ, ᱮᱲᱮᱢ ᱞᱟᱹᱭᱮᱜᱼᱟ, ᱦᱮᱞᱟ᱾ ᱵᱟᱝᱟ ᱛᱟᱵᱚᱱ, ᱥᱟᱹᱨᱤ ᱜᱮ᱾ ᱵᱷᱩᱞ ᱦᱚᱸ ᱛᱟᱭ ᱢᱮᱱᱟᱜ᱾ ᱦᱳᱭ᱾ ᱪᱚᱞᱚ, ᱟᱜᱮ ᱵᱟᱲᱦᱟᱣ᱾ ᱜᱷᱟᱹᱴᱤ, ᱜᱷᱟᱹᱴᱤ, ᱱᱚᱜᱼᱚ ᱱᱚᱝᱠᱟ ᱡᱟᱭᱜᱟ ᱨᱮ ᱵᱷᱟᱹᱭ᱾ ᱣᱟᱣ᱾ ᱯᱷᱟᱭᱱᱟᱞᱤ ᱥᱮᱴᱮᱨ ᱦᱩᱭᱱᱟ ᱵᱷᱟᱭ ᱡᱷᱟᱡᱽᱨᱟᱯᱟᱲ᱾ ᱯᱟᱨᱴᱤ ᱛᱟᱞᱮ ᱴᱤᱠᱤᱴ ᱮᱜᱼᱟᱭ᱾ ᱦᱮᱸ, ᱪᱮᱫ ᱞᱮᱠᱟ ᱵᱚᱭᱦᱟ? ᱦᱮᱸ᱾ ᱛᱮᱦᱮᱧ ᱚᱠᱚᱭ ᱵᱚ ᱥᱟᱯᱳᱨᱴ ᱠᱟᱱᱟ ᱱᱟᱦᱟᱜ? ᱛᱮᱦᱮᱧ ᱥᱟᱯᱳᱨᱴ ᱫᱚ ᱱᱟᱦᱟᱜ ᱟᱵᱚ ᱞᱳᱠᱟᱞ ᱯᱟᱨᱴᱤ ᱢᱮᱱᱟᱜ ᱠᱚᱣᱟ ᱪᱮ ᱵᱟᱝᱟ? ᱞᱳᱠᱟᱞ ᱯᱟᱨᱴᱤ ᱢᱮᱱᱟᱜ ᱠᱚᱜᱮᱭᱟ, ᱞᱳᱠᱟᱞ ᱫᱚ ᱠᱟᱱ ᱜᱮᱭᱟ, ᱞᱳᱠᱟᱞ ᱱᱤᱭᱟᱹ ᱫᱚ ᱯᱟᱥ ᱠᱟᱱᱟ ᱡᱟᱦᱟᱱᱟᱜ ᱠᱷᱮᱞᱟ᱾ ᱢᱮᱱ ᱠᱚ ᱱᱟᱦᱟᱜ ᱯᱷᱟᱥᱴ ᱨᱮ᱾ ᱴᱤᱠᱤᱴ ᱵᱚᱭᱦᱟ ᱡᱷᱟᱡᱽᱨᱟᱯᱟᱲ ᱯᱟᱲᱟᱣ ᱟᱪᱮ? ᱟᱢ ᱜᱮ ᱢᱟᱹᱞᱤᱠ ᱢᱟ ᱛᱟᱵᱚᱱ᱾ ᱢᱟᱹᱞᱤᱠ ᱫᱚ᱾ ᱛᱚ ᱯᱷᱟᱥᱴ ᱢᱮᱪ ᱨᱮᱜᱮ ᱱᱩᱠᱩ ᱠᱚ ᱵᱚᱞᱚᱱ ᱠᱟᱱᱟ, ᱵᱮᱞᱯᱟᱦᱟᱲᱤ ᱡᱤᱛ ᱢᱚᱱᱡᱤᱛ᱾ ᱵᱮᱞᱯᱟᱦᱟᱲᱤ ᱴᱤᱢ᱾ First match. ᱪᱚᱞᱚ, ᱟᱞᱟᱝ ᱵᱚᱞᱚ ᱞᱟᱝ ᱴᱤᱠᱤᱴ᱾ ᱧᱮᱞ ᱵᱷᱟᱭ, ᱡᱷᱟᱡᱽᱨᱟᱯᱟᱲ ᱜᱚᱰᱟ ᱨᱮ ᱞᱩᱠ, ᱤᱱᱴᱟᱨ ᱞᱩᱠ ᱱᱚᱜᱼᱚ ᱱᱚᱝᱠᱟ᱾ ᱵᱷᱟᱭ, ᱦᱚᱲ ᱟᱹᱣᱨᱤ ᱠᱚ ᱦᱮᱡ ᱯᱮᱨᱮᱡᱚᱜᱼᱟ᱾ ᱱᱚᱰᱮ ᱢᱮᱱᱟᱜ ᱠᱚᱣᱟ ᱤᱭᱩᱴᱩᱵᱟᱨ ᱠᱚ, ᱯᱩᱨᱟᱹ ᱠᱮᱢᱮᱨᱟ ᱥᱟᱵ ᱠᱟᱛᱮ ᱠᱚ ᱡᱚᱥ ᱟᱠᱟᱫᱼᱟ ᱜᱚᱴᱟ ᱜᱚᱲᱟ᱾ ᱯᱷᱟᱭᱱᱟᱞ ᱰᱮ ᱨᱮ ᱩᱱᱟᱹᱜ ᱞᱮᱴ ᱨᱮ ᱠᱷᱮᱞ ᱥᱴᱟᱨᱴ ᱠᱟᱱᱟ, ᱯᱷᱟᱭᱱᱟᱞ ᱨᱮᱱᱟᱜ ᱯᱩᱨᱟᱹ ᱠᱷᱟᱛᱨᱟ ᱴᱟᱭᱤᱢ ᱥᱚᱨᱴ ᱠᱟᱱᱟ᱾ ᱞᱟᱥᱴ ᱨᱮ ᱦᱮᱡ ᱟᱠᱟᱱᱟ ᱪᱮ, ᱱᱚᱝᱠᱟ ᱯᱩᱨᱟᱹ ᱯᱟᱹᱪᱷᱞᱟᱹ ᱨᱮᱞᱮ ᱯᱟᱲᱟᱣ ᱟᱠᱟᱱᱟ ᱵᱷᱟᱭ᱾ ᱚᱠᱟᱭᱮᱱᱟ ᱰᱟᱠᱛᱚᱨ ᱫᱚ ᱵᱟᱭ ᱫᱷᱚᱨᱟᱜ ᱠᱟᱱᱟ? ᱯᱩᱨᱟᱹ ᱡᱚᱢ ᱨᱮ ᱵᱤᱡᱤ ᱨᱮ ᱢᱮᱱᱟᱭᱟ ᱱᱩᱭ, ᱦᱮᱸ᱾ ᱯᱩᱨᱟᱹ ᱯᱟᱹᱪᱷᱞᱟᱹ ᱥᱮᱫᱟᱜ ᱵᱮᱠᱜᱨᱟᱣᱩᱱᱰ ᱯᱩᱨᱟᱹ ᱠᱚᱲᱟ ᱠᱚ ᱢᱮᱱᱟᱜ ᱠᱚᱣᱟ᱾ ᱪᱮᱭᱟᱨ ᱨᱮ 100 ᱴᱟᱠᱟ, 150 ᱟᱨ ᱚᱛ ᱨᱮ ᱠᱷᱟᱱ 100 ᱴᱟᱠᱟ᱾ ᱢᱩᱨᱢᱩ ᱦᱳᱴᱮᱞ ᱨᱮ ᱯᱩᱨᱟᱹ ᱯᱚᱠᱷᱟᱲ ᱫᱟᱠᱟ ᱠᱤᱱ ᱵᱮᱵᱚᱥᱛᱷᱟ ᱟᱠᱟᱫᱼᱟ, ᱡᱟᱦᱟᱸ ᱱᱩᱠᱤᱱ ᱠᱚᱲᱟ ᱟᱹᱰᱤ ᱟᱹᱰᱤ ᱥᱟᱨᱦᱟᱣ᱾ ᱢᱩᱨᱢᱩ ᱦᱳᱴᱮᱞ ᱨᱮ ᱡᱮᱦᱮᱛᱩ ᱡᱚᱢ ᱦᱩᱭᱩᱜ ᱠᱟᱱᱟ, ᱱᱩᱠᱤᱱ ᱜᱮ ᱱᱟᱜ, ᱱᱩᱭ ᱟᱨ ᱱᱩᱠᱤᱱ ᱜᱮ ᱱᱟᱜ ᱠᱷᱚᱨᱪᱟ ᱫᱚᱠᱤᱱ ᱮᱢᱟ᱾ ᱪᱮᱫ ᱮᱢ ᱢᱮᱱᱮᱜᱼᱟ? ᱠᱤᱝᱯᱷᱤᱥᱟᱨ ᱴᱤᱢ ᱱᱩᱠᱩ ᱧᱮᱞ ᱧᱚᱜ ᱠᱚᱯᱮ ᱛᱟᱵᱚᱱ, ᱯᱩᱨᱟᱹ ᱠᱚ ᱫᱟᱬᱟ ᱵᱟᱲᱟᱭ ᱠᱟᱱᱟ ᱱᱩᱠᱩ ᱛᱟᱨᱟ ᱜᱚᱨᱟ ᱫᱟ ᱛᱟᱠᱚ᱾ ᱜᱳᱨᱟᱪᱟᱸᱫᱽ ᱢᱟᱨᱰᱤ, ᱚᱠᱚᱭ ᱠᱚ ᱢᱮᱱᱟᱜ ᱠᱚᱣᱟ? ᱜᱚᱭᱚ ᱠᱚ ᱢᱮᱱᱟᱜ ᱠᱚᱣᱟ, ᱵᱤᱡᱚᱭ ᱠᱚ ᱢᱮᱱᱟᱜ ᱠᱚᱣᱟ᱾ ᱟᱨ ᱟᱵᱚ ᱫᱚ ᱱᱚᱜᱼᱚᱭ ᱱᱚᱰᱮ ᱱᱟᱦᱟᱜ ᱛᱚᱵᱚ ᱱᱤᱛᱚᱜ ᱨᱮᱜᱮᱞᱮ ᱡᱚᱢ ᱴᱷᱤᱠ ᱠᱟᱜ ᱠᱟᱱᱟ ᱟᱨ ᱴᱳᱴᱟᱞ ᱵᱟᱝ ᱚᱰᱚᱠᱚᱜᱼᱟ, ᱫᱷᱤᱱᱟᱹᱝ ᱩᱛᱟᱹᱨ, ᱯᱷᱟᱭᱱᱮᱞ ᱯᱚᱨᱮ ᱩᱛᱟᱹᱨ᱾ ᱪᱮᱴᱨᱟ ᱞᱮᱠᱟ ᱡᱚᱢᱟ᱾ ᱰᱟᱭᱨᱮᱠᱴ ᱯᱷᱟᱭᱱᱮᱞ ᱨᱮ ᱯᱚᱨᱮ ᱩᱛᱟᱹᱨ ᱦᱟᱸᱜ᱾ ᱱᱮᱠᱥᱴ ᱫᱷᱟᱢᱟᱠᱟ ᱱᱟᱦᱟᱜ ᱢᱮᱱᱟᱜᱼᱟ ᱦᱳᱭ, ᱱᱚᱣᱟ ᱫᱚ 26 ᱨᱮᱭᱟᱜ᱾ ᱮᱥᱮᱱ ᱴᱩᱰᱩ᱾ ᱩᱱᱠᱩ ᱥᱟᱞᱟᱜ ᱢᱮᱱᱟᱜᱼᱟ ᱮᱥᱤ ᱵᱞᱟᱠ ᱴᱮᱢᱯᱟᱨ᱾ ᱢᱤᱫᱴᱟᱝ ᱜᱟᱹᱰᱤ ᱪᱟᱹᱵᱤ ᱧᱟᱢ ᱟᱠᱟᱱᱟ ᱟᱨ ᱢᱤᱫᱴᱟᱝ ᱜᱟᱹᱰᱤ ᱪᱟᱹᱵᱤ ᱟᱫ ᱟᱠᱟᱱᱟ, ᱦᱚᱱᱰᱟ ᱥᱟᱭᱤᱱ ᱨᱮᱱᱟᱜ ᱜᱮ᱾ ᱮᱥᱤ ᱵᱞᱟᱠ ᱴᱮᱞᱠᱳ ᱴᱤᱢ᱾ ᱦᱳᱭ, ᱦᱳᱭ᱾ ᱵᱷᱟᱭ, ᱜᱟᱹᱰᱤ ᱥᱴᱮᱱᱰ ᱯᱮ ᱧᱮᱞ ᱫᱟᱲᱮᱭᱟᱜ ᱠᱟᱱᱟ, ᱪᱮᱫ ᱞᱮᱠᱟ ᱜᱟᱹᱰᱤ ᱦᱮᱡ ᱟᱠᱟᱱᱟ, ᱢᱟᱱᱮ ᱵᱚᱦᱩᱛ ᱠᱚᱲᱟ, ᱞᱟᱠᱷ ᱞᱟᱠᱷ ᱜᱟᱹᱰᱤ᱾ ᱚᱱᱟ ᱛᱟᱞᱟᱨᱮ ᱰᱮᱨᱟ ᱢᱮᱱᱟᱜ ᱱᱩᱠᱩ ᱠᱤᱝᱯᱷᱤᱥᱟᱨ FC ᱠᱚᱣᱟᱜ᱾ ᱱᱩᱠᱩ ᱱᱟᱜ ᱠᱚ ᱠᱷᱮᱞᱟ ᱥᱮᱢᱤ ᱯᱷᱟᱭᱱᱟᱞ, ᱠᱤᱝᱯᱷᱤᱥᱟᱨ FC AC black ᱴᱮᱞᱠᱳ ᱥᱟᱶ᱾ ᱱᱚᱰᱮ ᱱᱟᱜ ᱡᱟᱛᱨᱟ ᱦᱩᱭᱩᱜ ᱠᱟᱱᱟ᱾ ᱟᱹᱫᱤᱢ ᱟᱨ ᱡᱟᱨᱯᱟ ᱯᱮ᱾ ᱜᱟᱹᱰᱤ ᱧᱮᱞ ᱛᱮ ᱟᱨ 22 ᱯᱷᱮᱵᱽᱨᱩᱣᱟᱨᱤ, 21 ᱟᱨ 22 ᱯᱷᱮᱵᱽᱨᱩᱣᱟᱨᱤ 2026 ᱨᱮ ᱢᱟᱨᱟᱝ ᱴᱟᱺᱰᱤ ᱨᱮ ᱯᱩᱭᱞᱩ ᱥᱤᱨᱯᱟᱹ 2 ᱞᱟᱠᱷ, ᱫᱚᱥᱟᱨ ᱥᱤᱨᱯᱟᱹ 1,50,000, ᱛᱮᱥᱟᱨ ᱥᱤᱨᱯᱟᱹ 1 ᱞᱟᱠᱷ, ᱯᱩᱱᱟᱜ ᱥᱤᱨᱯᱟᱹ ᱦᱚᱸ 1 ᱞᱟᱠᱷ ᱴᱟᱠᱟ᱾ ᱱᱤᱛᱚᱜ ᱱᱟᱦᱟᱜ ᱠᱤᱝᱯᱷᱤᱥᱟᱨ FC ᱠᱚ ᱠᱷᱮᱞ ᱞᱟᱹᱜᱤᱫ ᱥᱮᱢᱤ ᱯᱷᱟᱭᱱᱟᱞ, ᱡᱟᱦᱟᱸ ᱡᱮ ᱮᱥᱤ ᱵᱞᱟᱠ ᱥᱟᱞᱟᱜ ᱢᱮᱱᱟᱜᱼᱟ᱾ ᱱᱤᱛᱚᱜ ᱱᱟᱦᱟᱜ ᱥᱮᱢᱤ ᱯᱷᱟᱭᱱᱟᱞ ᱨᱮ ᱩᱛᱟᱹᱨ ᱰᱟᱭᱨᱮᱠᱴ ᱵᱚᱱ ᱧᱮᱞ ᱧᱟᱢᱮᱭᱟ ᱵᱤᱡᱚᱭ ᱦᱮᱢᱵᱨᱚᱢ᱾ ᱪᱮᱫ ᱮ ᱪᱮᱠᱟᱭᱟ ᱢᱟᱰᱨᱩᱥ ᱵᱚᱱ ᱧᱮᱞᱮᱭᱟ᱾ ᱜᱳᱞ ᱠᱷᱟᱱ ᱢᱟ ᱱᱟᱦᱟᱜ ᱴᱟᱭᱚᱜ ᱠᱟᱱᱟ ᱢᱮᱪ᱾ ᱫᱟᱲᱮᱭᱮᱱᱟ ᱠᱚ᱾ ᱫᱟᱲᱮᱭᱮᱱᱟ ᱠᱚ᱾ ᱫᱟᱲᱮᱭᱮᱱᱟ ᱠᱚ ᱤᱭᱟᱹ, ᱛᱮᱞᱮ ᱠᱚ, ᱛᱮᱞᱮ ᱠᱚ᱾ ᱱᱤᱛᱚᱜ ᱫᱚ ᱨᱩᱣᱟᱹᱲ ᱦᱮᱡ ᱦᱩᱭᱱᱟ᱾ ᱵᱚᱣᱟᱞ ᱠᱮᱜᱼᱟ ᱠᱤᱱ ᱦᱟᱹᱠᱤᱱ᱾ ᱫᱟᱫᱟ ᱛᱟᱹᱠᱤᱱ᱾ ᱫᱟᱫᱟ ᱛᱟᱹᱠᱤᱱ᱾ ᱛᱤᱱ ᱥᱤᱨᱤᱭᱟᱞ ᱨᱮᱵᱚᱱ ᱞᱟᱹᱭᱮᱫ ᱛᱟᱦᱮᱱ, ᱛᱤᱱ ᱥᱤᱨᱤᱭᱟᱞ ᱪᱮᱫ ᱪᱤᱠᱟᱹᱭ ᱞᱮ? ᱛᱤᱱ ᱜᱮ ᱤᱫᱤ᱾ ᱛᱤᱱ ᱢᱟ ᱛᱤᱱ, ᱛᱤᱱ ᱥᱤᱨᱤᱭᱟᱞ ᱨᱮᱭᱟᱜ ᱢᱮᱪ ᱛᱤᱱ ᱨᱮᱜᱮ ᱤᱫᱤ ᱦᱩᱭᱱᱟ᱾ ᱛᱤᱱ ᱨᱮᱜᱮ ᱛᱟᱦᱮᱸᱭᱮᱱᱟ᱾